ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱩᱭᱞᱩ ᱠᱷᱚᱵᱚᱨ, ᱱᱚᱣᱟ ᱞᱤᱞᱤ ᱵᱤᱪᱷᱤ ᱫᱷᱟᱹᱨᱛᱤ ᱯᱩᱨᱤ ᱨᱮ ᱡᱟᱦᱟᱸ ᱛᱤᱱᱟᱹᱜ ᱢᱟᱱᱣᱟ ᱢᱮᱱᱟᱜ ᱠᱚᱣᱟ, ᱡᱷᱚᱛᱚ ᱢᱟᱱᱣᱟ ᱠᱷᱚᱱ ᱟᱵᱚ ᱟᱹᱫᱤᱢ ᱠᱷᱮᱨᱣᱟᱲ ᱢᱟᱱᱣᱟ ᱫᱚ ᱟᱹᱰᱤ ᱜᱮᱵᱚᱱ ᱥᱚᱨᱮᱥᱟ᱾ ᱡᱟᱹᱛ ᱡᱟᱹᱛ ᱵᱷᱤᱛᱨᱤ ᱨᱮ ᱟᱹᱰᱤ ᱜᱟᱱ ᱡᱟᱹᱛ ᱢᱮᱱᱟᱜ ᱵᱚᱱᱟ, ᱚᱱᱟ ᱵᱷᱤᱛᱤᱨ ᱠᱷᱚᱱ ᱟᱵᱚ ᱟᱹᱫᱤᱢ ᱠᱷᱮᱨᱣᱟᱲᱟᱜ ᱨᱤᱞᱟᱹᱢᱟᱞᱟ ᱥᱚᱱᱮᱨ ᱯᱟᱨᱟ ᱡᱟᱹᱛᱤ ᱫᱷᱚᱨᱚᱢ ᱫᱚ ᱟᱹᱰᱤ ᱜᱮ ᱱᱤᱨᱚᱲᱟ᱾ ᱚᱱᱟ ᱛᱮᱜᱮ ᱯᱟᱞᱮ ᱱᱚᱣᱟ ᱫᱷᱟᱹᱨᱛᱤ ᱯᱩᱨᱤ ᱨᱮ ᱟᱵᱚ ᱥᱚᱨᱮᱥ ᱢᱟᱱᱣᱟ ᱢᱮᱱᱛᱮ ᱠᱚ ᱢᱮᱛᱟ ᱵᱚᱱᱟ᱾ ᱟᱵᱚᱣᱟᱜ ᱥᱚᱢᱟᱡᱽ, ᱟᱵᱚᱣᱟᱜ ᱫᱷᱚᱨᱚᱢ, ᱟᱵᱚᱣᱟᱜ ᱵᱚᱸᱜᱟ ᱵᱩᱨᱩ ᱟᱹᱨᱤᱪᱟᱹᱞᱤ ᱥᱟᱱᱟᱢ ᱠᱚᱴᱷᱮᱱ ᱠᱷᱚᱱ ᱜᱮ ᱵᱷᱮᱜᱟᱨ ᱜᱮᱭᱟ᱾ ᱚᱱᱟᱛᱮ ᱟᱵᱚ ᱥᱟᱶᱛᱟ ᱨᱮᱱᱟᱜ ᱫᱷᱚᱨᱚᱢ ᱜᱟᱱᱟᱰᱮ ᱡᱟᱦᱟᱸᱭᱮ ᱛᱟᱞᱚᱢ ᱯᱟᱨᱚᱢᱟᱭ, ᱩᱱᱤ ᱫᱚ ᱵᱤᱴᱞᱟᱹᱦᱟ ᱟᱨ ᱵᱟᱝ ᱚᱡᱟᱹᱛᱤᱭᱟᱹ ᱢᱮᱱᱛᱮ ᱠᱚ ᱢᱮᱛᱟᱭᱟ᱾ ᱴᱷᱤᱠ ᱱᱚᱝᱠᱟᱱᱟᱜ ᱢᱤᱫ ᱜᱷᱚᱴᱚᱱ ᱧᱮᱞ ᱟᱠᱟᱱᱟ ᱵᱟᱞᱮᱥᱚᱨ ᱦᱚᱱᱚᱛ ᱵᱚᱥᱛᱟ ᱵᱚᱱᱚᱛ ᱪᱳᱭᱛᱚᱱᱰᱤᱦᱤ ᱟᱹᱛᱩ ᱨᱮ᱾ ᱢᱤᱫ ᱥᱟᱱᱛᱟᱲ ᱛᱤᱨᱞᱟᱹ ᱦᱚᱯᱚᱱ ᱮᱴᱟᱜ ᱡᱟᱹᱛ ᱨᱮ ᱥᱚᱲᱚ ᱵᱚᱞᱚᱭᱮᱱ ᱠᱷᱟᱹᱛᱤᱨ ᱴᱚᱞᱟ ᱯᱩᱲᱥᱟᱹ ᱢᱟᱹᱡᱷᱤ ᱢᱟᱯᱟᱧᱡᱤ ᱟᱛᱮ ᱚᱱᱟ ᱚᱲᱟᱜ ᱦᱚᱲ ᱠᱚ ᱡᱟᱹᱛᱤ ᱛᱟᱞᱟ ᱠᱮᱫ ᱠᱚᱣᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱥᱟᱱᱟᱢ ᱠᱚᱯᱮ ᱧᱮᱞ ᱫᱟᱲᱮᱭᱟᱜ ᱠᱟᱱᱟ, ᱱᱚᱰᱮ ᱫᱚ ᱱᱟᱜ ᱠᱚ ᱵᱚᱸᱜᱟᱭᱮᱫᱼᱟ, ᱚᱱᱟ ᱡᱚᱢ ᱡᱟᱹᱛᱤ ᱵᱚᱸᱜᱟ ᱱᱚᱰᱮ ᱪᱟᱹᱞᱩ ᱟᱠᱟᱱᱟ ᱱᱚᱰᱮ᱾ ᱱᱚᱣᱟ ᱫᱚ ᱱᱟᱜ ᱠᱤᱱ ᱵᱚᱸᱜᱟᱭᱮᱫᱼᱟ, ᱢᱩᱨᱢᱩ ᱯᱟᱹᱨᱤᱥ ᱦᱚᱲ ᱠᱤᱱ ᱵᱚᱸᱜᱟᱭᱮᱫᱼᱟ ᱱᱟᱜ ᱱᱚᱰᱮ ᱫᱚ᱾ ᱜᱚᱢᱠᱮ, ᱟᱹᱵᱤᱱᱟᱜ ᱩᱯᱨᱩᱢ? ᱤᱧ ᱫᱚ ᱧᱩᱛᱩᱢ ᱫᱚ ᱥᱩᱱᱫᱚᱨ ᱢᱳᱦᱚᱱ ᱥᱚᱨᱮᱱ, ᱟᱹᱛᱩ ᱫᱚ ᱩᱢᱤᱨᱫᱟ, ᱯᱮᱛᱱᱚᱴᱤ ᱡᱟᱯᱟᱜ, ᱵᱷᱚᱸᱡᱽ᱾ ᱦᱮᱸ ᱜᱚᱢᱠᱮ, ᱱᱚᱰᱮ ᱪᱮᱫ ᱚᱱᱠᱟ ᱫᱚ ᱦᱩᱭᱮᱱ ᱛᱮᱵᱤᱱ ᱦᱮᱡ ᱟᱠᱟᱱᱟ ᱱᱟᱦᱟᱜ? ᱵᱟᱝ, ᱱᱚᱰᱮ ᱢᱤᱫᱴᱟᱝ ᱟᱹᱰᱤ ᱢᱟᱨᱟᱝ ᱠᱟᱹᱢᱤ ᱦᱚᱨᱟ ᱪᱟᱞᱟᱜ ᱠᱟᱱᱟ, ᱥᱟᱶᱛᱟ ᱨᱮᱭᱟᱜ, ᱫᱷᱚᱨᱚᱢ ᱨᱮᱭᱟᱜ ᱠᱟᱹᱢᱤ ᱠᱟᱹᱢᱤᱜ ᱠᱟᱱᱟ, ᱢᱮᱱ ᱱᱟᱦᱟᱜ ᱡᱚᱢ ᱡᱟᱹᱛᱤ᱾ ᱟᱫᱚ ᱚᱱᱟ ᱢᱤᱫᱴᱟᱝ ᱠᱩᱲᱤ ᱜᱤᱫᱽᱨᱟᱹ ᱮᱴᱟᱜ ᱡᱟᱹᱛᱤ ᱨᱮ ᱴᱷᱟᱶ ᱟᱠᱟᱱᱟ᱾ ᱟᱨ ᱚᱱᱟ ᱦᱤᱥᱟᱹᱵ ᱛᱮ ᱩᱱᱠᱩ ᱟᱭᱳᱼᱵᱟᱵᱟ ᱠᱚ, ᱱᱩᱠᱩ ᱟᱹᱛᱩ ᱦᱚᱲ ᱢᱮᱥᱟ ᱠᱟᱛᱮ ᱠᱚ ᱡᱚᱢ ᱡᱟᱹᱛᱤᱭᱮᱫ ᱠᱚᱣᱟ, ᱢᱮᱱ ᱫᱚᱠᱚ ᱥᱟᱶᱟᱨᱮᱫ ᱠᱚᱣᱟ ᱵᱚᱸᱜᱟ ᱛᱮ᱾ ᱜᱚᱢᱠᱮ, ᱱᱚᱰᱮ ᱟᱨ ᱪᱮᱫ ᱠᱚᱯᱮ ᱨᱟᱭ ᱠᱮᱜᱼᱟ ᱚᱱᱠᱟ ᱫᱚ? ᱱᱚᱰᱮ ᱱᱟᱣᱟ ᱨᱟᱭ ᱢᱟ ᱚᱱᱠᱟ ᱢᱟ ᱵᱟᱝ ᱵᱮᱱᱟᱜᱼᱟ, ᱱᱟᱣᱟ ᱨᱟᱭ ᱵᱮᱱᱟᱣ ᱢᱟ ᱢᱩᱥᱠᱩᱞ ᱜᱮᱭᱟ᱾ ᱛᱚ ᱢᱟᱨᱮᱱᱟᱜ ᱨᱟᱭ ᱜᱮ ᱟᱹᱰᱤᱜᱟᱱ ᱢᱟᱯᱟᱧᱡᱤ ᱠᱚ ᱡᱟᱣᱨᱟ ᱠᱟᱛᱮ ᱜᱚᱴᱟ ᱨᱮᱭᱟᱜ ᱵᱟᱰᱟᱭ, ᱢᱟᱱᱮ ᱠᱟᱛᱷᱟ ᱨᱟᱭᱨᱤᱛ ᱜᱚᱴᱟ ᱡᱟᱣᱨᱟ ᱠᱟᱛᱮ ᱱᱚᱰᱮ ᱚᱱᱟ ᱠᱟᱹᱢᱤ ᱟᱠᱟᱱᱟ᱾ ᱚᱱᱠᱟ ᱢᱟ ᱴᱚᱞᱟ ᱯᱤᱪᱷᱤ ᱦᱚᱸ ᱡᱩᱫᱟᱹ ᱡᱩᱫᱟᱹ ᱠᱟᱹᱢᱤᱜ ᱠᱟᱱᱟ᱾ ᱤᱠᱷᱟᱹᱱ ᱱᱚᱰᱮ ᱱᱚᱣᱟ ᱜᱚᱢᱠᱮ, ᱚᱱᱠᱟ ᱠᱟᱹᱭ ᱞᱮᱠᱟ ᱫᱚ ᱱᱟᱦᱟᱜ ᱪᱮᱫ ᱚᱱᱠᱟ ᱫᱚᱠᱚ ᱟᱵᱚ ᱠᱚ ᱮᱢ ᱠᱮᱜᱼᱟ ᱱᱟᱦᱟᱜ ᱟᱠᱚ? ᱟᱠᱚ ᱫᱚ ᱚᱱᱟ ᱱᱟᱦᱟᱜ ᱠᱟᱹᱭ ᱞᱮᱠᱟᱛᱮ ᱫᱚ ᱵᱟᱝᱟ, ᱮᱢ ᱞᱮᱠᱟ ᱫᱚ ᱯᱮᱭᱟ ᱥᱤᱢ ᱱᱟᱦᱟᱜ ᱠᱚ ᱮᱢ ᱟᱠᱟᱫ ᱠᱚᱣᱟ ᱵᱚᱸᱜᱟ ᱫᱷᱟᱨ, ᱢᱤᱫᱴᱟᱝ ᱯᱩᱸᱰᱤᱡ, ᱢᱤᱫᱴᱟᱝ ᱟᱨᱟᱜᱤᱡ ᱟᱨ ᱢᱤᱫᱴᱟᱝ ᱦᱮᱲᱟ ᱠᱟᱞᱚᱴ ᱟᱨ ᱢᱤᱫᱴᱟᱝ ᱜᱚᱞᱟ ᱵᱚᱫᱟ, ᱢᱟᱱᱮ ᱟᱨᱟᱜ ᱵᱚᱫᱟ ᱠᱚ ᱮᱢ ᱟᱠᱟᱫᱮᱭᱟ᱾ ᱟᱹᱰᱤ ᱟᱹᱰᱤ ᱥᱟᱨᱦᱟᱣ ᱜᱚᱢᱠᱮ᱾ ᱜᱚᱢᱠᱮ, ᱟᱹᱵᱤᱱᱟᱜ ᱩᱯᱨᱩᱢ? ᱟᱹᱞᱤᱧ ᱫᱚ ᱢᱟᱱ ᱱᱟᱨᱟᱱ ᱠᱤᱥᱠᱩ, ᱟᱹᱞᱤᱧ ᱫᱚ ᱪᱚᱠᱨᱚᱵᱚᱨᱛᱤ ᱢᱟᱹᱡᱷᱤ ᱦᱚᱯᱚᱱ ᱠᱟᱱᱟᱞᱤᱧ᱾ ᱦᱚᱸ ᱜᱚᱢᱠᱮ, ᱱᱚᱰᱮ ᱪᱮᱫ ᱜᱷᱚᱴᱚᱱᱟ ᱜᱷᱚᱴᱟᱣ ᱮᱱᱟ, ᱯᱩᱨᱟᱹ ᱵᱩᱴᱟᱹ ᱥᱟᱺᱦᱤᱡ ᱞᱟᱹᱭ ᱵᱤᱱ᱾ ᱛᱮᱦᱮᱧ ᱫᱚ ᱱᱚᱣᱟ ᱫᱚ ᱱᱟᱦᱟᱜ ᱱᱚᱣᱟ ᱚᱠᱟ ᱪᱳᱭᱛᱚᱱᱰᱤᱦᱤ ᱴᱚᱞᱟ ᱠᱟᱱᱟ, ᱱᱚᱣᱟ ᱫᱚ ᱟᱞᱮ ᱫᱚ ᱱᱚᱣᱟ ᱫᱚ ᱜᱟᱶᱛᱟ ᱴᱚᱞᱟ ᱠᱟᱱᱟ᱾ ᱱᱚᱣᱟ ᱜᱟᱶᱛᱟ ᱴᱚᱞᱟ ᱨᱮ ᱛᱮᱦᱮᱧ ᱚᱠᱟ ᱡᱚᱢ ᱡᱟᱹᱛᱤ ᱦᱩᱭᱮᱱᱟ, ᱱᱚᱰᱮᱱᱤᱡ ᱴᱩᱰᱩ ᱚᱲᱟᱜ ᱨᱤᱱᱤᱡ ᱢᱤᱫ ᱠᱩᱲᱤ ᱜᱤᱫᱽᱨᱟᱹ ᱮᱴᱟᱜ ᱥᱟᱶᱛᱟ ᱛᱮ ᱨᱮ ᱡᱟᱶᱟᱭᱮᱱ ᱠᱷᱟᱹᱛᱤᱨ ᱛᱮᱦᱮᱧ ᱱᱚᱣᱟ ᱡᱚᱢ ᱡᱟᱹᱛᱤ ᱨᱮᱭᱟᱜ ᱠᱟᱹᱢᱤ ᱦᱚᱨᱟ ᱦᱩᱭ ᱟᱠᱟᱱᱟ᱾ ᱱᱚᱣᱟ ᱡᱚᱢ ᱡᱟᱹᱛᱤ ᱨᱮ ᱱᱚᱣᱟ ᱴᱚᱞᱟ ᱨᱤᱱ ᱢᱟᱹᱡᱷᱤ ᱢᱟᱯᱟᱧᱡᱤ ᱠᱚᱠᱚ ᱥᱮᱴᱮᱨ ᱟᱠᱟᱱᱟ, ᱚᱱᱟ ᱥᱟᱶᱛᱮ ᱯᱟᱨᱜᱟᱱᱟ ᱠᱚᱦᱚᱸ ᱠᱚ ᱥᱮᱴᱮᱨ ᱟᱠᱟᱱᱟ᱾ ᱟᱨ ᱱᱚᱣᱟ ᱠᱟᱹᱢᱤ ᱟᱹᱰᱤ ᱱᱟᱯᱟᱭᱟ ᱢᱮᱱᱛᱮ ᱠᱚ ᱞᱟᱹᱭᱮᱜᱼᱟ᱾ ᱱᱚᱣᱟ ᱠᱟᱹᱢᱤ ᱱᱚᱝᱠᱟ ᱡᱚᱢ ᱡᱟᱹᱛᱤ ᱠᱟᱹᱢᱤ ᱠᱟᱹᱢᱤ ᱞᱮᱠᱷᱟᱱ ᱟᱵᱚ ᱥᱟᱶᱛᱟ ᱨᱮ ᱵᱟᱹᱲᱤᱡ ᱡᱤᱱᱤᱥ ᱵᱟᱝ ᱥᱚᱲᱚ ᱦᱤᱡᱩᱜᱼᱟ, ᱵᱟ ᱵᱟᱹᱲᱤᱡ ᱰᱟᱦᱟᱨ ᱛᱮ ᱟᱵᱚᱨᱤᱱ ᱢᱤᱥᱨᱟ ᱠᱚ, ᱦᱚᱯᱚᱱ ᱮᱨᱟ ᱠᱚ ᱵᱟᱠᱚ ᱛᱟᱲᱟᱢᱟ ᱢᱮᱱᱛᱮ ᱟᱸᱥ ᱛᱟᱦᱮᱸ ᱠᱟᱛᱮ ᱜᱮ ᱱᱚᱣᱟ ᱠᱟᱹᱢᱤ ᱫᱚ ᱢᱟᱱᱮ ᱛᱚᱨᱟᱣᱜ ᱠᱟᱱᱟ᱾ ᱟᱨ ᱱᱚᱣᱟ ᱠᱟᱹᱢᱤ ᱛᱚᱨᱟᱣ ᱞᱮᱱᱠᱷᱟᱱ ᱟᱵᱚᱣᱟᱜ ᱥᱟᱶᱛᱟ ᱟᱹᱰᱤ ᱱᱟᱯᱟᱭ ᱛᱟᱦᱮᱱᱟ, ᱱᱚᱣᱟ ᱥᱚᱱᱮᱨ ᱯᱟᱨᱟ ᱡᱟᱹᱛᱤ ᱡᱟᱭᱡᱩᱜᱽ ᱡᱤᱲᱤᱵ ᱡᱤᱲᱤᱵ ᱜᱮ ᱛᱟᱦᱮᱱᱟ ᱢᱮᱱᱛᱮ ᱱᱚᱣᱟ ᱫᱚ ᱡᱷᱚᱛᱚ ᱦᱚᱲ ᱜᱮᱠᱚ ᱞᱟᱹᱭ ᱟᱠᱟᱫᱼᱟ ᱟᱨ ᱦᱟᱯᱲᱟᱢ ᱠᱚᱦᱚᱸ ᱠᱚ ᱞᱟᱹᱭ ᱟᱠᱟᱫᱼᱟ᱾ ᱜᱚᱢᱠᱮ, ᱡᱩᱫᱤ ᱵᱟᱵᱚᱱ ᱛᱚᱨᱟᱣ ᱞᱮᱠᱷᱟᱱ ᱪᱮᱫ ᱦᱩᱭᱩᱜᱼᱟ? ᱟᱫᱚ ᱵᱟᱵᱚᱱ ᱛᱚᱨᱟᱣ ᱞᱮᱠᱷᱟᱱ ᱫᱚ ᱟᱫᱚ ᱥᱟᱶᱛᱟ ᱵᱚᱠᱚᱞ ᱵᱚᱰᱮᱜ ᱛᱟᱵᱚᱱᱟ, ᱦᱟᱱᱟ ᱥᱟᱶᱛᱟ ᱱᱟᱣᱟ ᱥᱟᱶᱛᱟ ᱜᱷᱟᱢᱟ ᱜᱷᱩᱢ ᱪᱚᱣᱟᱜ, ᱥᱚᱲᱮ ᱪᱚᱣᱟᱜ ᱟᱵᱚᱱ, ᱱᱚᱜᱼᱚ ᱱᱚᱣᱟ ᱦᱩᱭᱩᱜ ᱠᱟᱱᱟ ᱠᱟᱛᱷᱟ᱾ ᱚᱱᱟ ᱠᱷᱟᱹᱛᱤᱨ ᱛᱮ ᱱᱚᱣᱟ ᱡᱚᱢ ᱡᱟᱹᱛᱤ ᱦᱩᱭᱩᱜ ᱠᱟᱱᱟ᱾ ᱟᱨ ᱱᱚᱰᱮᱱ ᱠᱚ ᱢᱟᱹᱡᱷᱤ ᱵᱟᱵᱟ ᱟᱨ ᱱᱚᱰᱮᱱ ᱠᱚ ᱢᱟᱯᱟᱧᱡᱤ ᱠᱚ ᱱᱩᱱᱟᱹᱜ ᱥᱟᱨᱦᱟᱣ ᱦᱩᱭᱩᱜᱼᱟ, ᱱᱚᱣᱟ ᱛᱮᱦᱮᱧ ᱱᱚᱣᱟ ᱴᱚᱞᱟ ᱨᱮ ᱱᱚᱝᱠᱟᱱᱟᱜ ᱠᱟᱹᱢᱤ ᱠᱚ ᱠᱟᱹᱢᱤ ᱦᱚᱪᱚ ᱠᱮᱫ ᱠᱷᱟᱹᱛᱤᱨ ᱟᱹᱞᱤᱧ ᱯᱟᱦᱴᱟ ᱠᱷᱚᱱ ᱩᱱᱠᱩ ᱞᱤᱧ ᱥᱟᱨᱦᱟᱣ ᱠᱚᱣᱟ ᱟᱹᱰᱤ ᱡᱳᱨ᱾ ᱟᱹᱰᱤ ᱟᱹᱰᱤ ᱥᱟᱨᱦᱟᱣ ᱜᱚᱢᱠᱮ᱾ ᱜᱚᱢᱠᱮ, ᱟᱹᱵᱤᱱᱟᱜ ᱩᱯᱨᱩᱢ? ᱟᱹᱞᱤᱧ ᱫᱚ ᱵᱩᱫᱷᱤᱨᱟᱢ ᱢᱟᱹᱡᱷᱤ, ᱟᱹᱛᱩ ᱪᱮᱛᱟᱱᱰᱤ᱾ ᱜᱚᱢᱠᱮ, ᱟᱯᱮ ᱪᱮᱫ ᱜᱷᱚᱴᱚᱱᱟ ᱜᱷᱚᱴᱟᱣ ᱠᱟᱱᱟ, ᱟᱯᱮ ᱞᱟᱹᱭ ᱵᱤᱱ᱾ ᱜᱷᱚᱴᱚᱱᱟ ᱜᱷᱚᱴᱟᱣ ᱠᱟᱱᱟ, ᱱᱚᱰᱮ ᱟᱞᱮ ᱚᱲᱟᱜ ᱨᱤᱱᱤᱡ ᱠᱩᱲᱤ ᱜᱤᱫᱽᱨᱟᱹ ᱮᱴᱟᱜ ᱥᱟᱶᱛᱟ ᱨᱮ ᱴᱷᱟᱶ ᱟᱠᱟᱱ ᱛᱮ, ᱟᱫᱚ ᱚᱱᱟ ᱨᱮᱱᱟᱜ ᱠᱟᱹᱭ ᱞᱮᱠᱟᱛᱮ ᱥᱮ ᱥᱟᱶᱛᱟ ᱵᱟᱹᱲᱤᱡ ᱟᱠᱟᱱ ᱞᱮᱠᱟᱛᱮ ᱟᱹᱛᱩ ᱢᱟᱹᱡᱷᱤ ᱢᱟᱯᱟᱧᱡᱤ ᱟᱞᱮ ᱱᱚᱣᱟ ᱡᱚᱢ ᱡᱟᱹᱛᱤ ᱠᱟᱹᱢᱤ ᱦᱚᱨᱟ ᱠᱚ ᱠᱟᱹᱢᱤ ᱠᱟᱱᱟ᱾ ᱱᱚᱣᱟ ᱫᱚ ᱫᱤᱥᱚᱢ ᱦᱚᱲ ᱥᱮ ᱠᱷᱟᱹᱞᱤ ᱟᱯᱮ ᱟᱹᱛᱩ ᱦᱚᱲ ᱥᱩᱢᱩᱝ? ᱵᱟᱝᱟ, ᱱᱚᱣᱟ ᱫᱚ ᱫᱤᱥᱚᱢ ᱦᱚᱲ, ᱟᱰᱮ ᱴᱚᱞᱟ ᱫᱤᱥᱚᱢ ᱦᱚᱲ ᱨᱮ ᱜᱤᱨᱟᱹ ᱯᱟᱥᱱᱟᱣ ᱠᱟᱛᱮ ᱥᱟᱱᱟᱢ ᱢᱟᱹᱡᱷᱤ ᱢᱟᱯᱟᱧᱡᱤ ᱠᱚ ᱦᱮᱡ ᱠᱟᱛᱮ ᱱᱚᱣᱟ ᱠᱟᱹᱢᱤ ᱫᱚᱠᱚ ᱠᱟᱹᱢᱤ ᱠᱟᱱᱟ᱾ ᱦᱮᱸ ᱜᱚᱢᱠᱮ, ᱪᱤᱞᱤ ᱪᱤᱞᱤ ᱫᱟᱬᱟ ᱠᱚᱯᱮ ᱞᱟᱜᱟᱣᱮᱫ ᱠᱚᱣᱟ? ᱟᱫᱚ ᱫᱟᱬᱮ ᱠᱚᱫᱚ ᱦᱟᱸᱜ ᱟᱹᱞᱤᱧ ᱠᱚ ᱞᱟᱹᱭᱟᱫ ᱞᱤᱧ ᱛᱟᱦᱮᱸᱫ, ᱢᱮᱨᱚᱢ, ᱜᱚᱞᱟ ᱵᱚᱫᱟ, ᱯᱩᱸᱰ ᱥᱟᱺᱰᱤ, ᱟᱨᱟᱜ ᱥᱟᱺᱰᱤ ᱟᱨ ᱦᱮᱲᱟᱜ ᱠᱟᱞᱚᱴ᱾ ᱦᱮᱸ ᱜᱚᱢᱠᱮ, ᱱᱚᱣᱟ ᱫᱚ ᱛᱤᱱᱟᱹᱜ ᱫᱤᱱ ᱜᱟᱱ ᱜᱷᱚᱴᱚᱱᱟ ᱦᱩᱭᱱᱟ? ᱱᱚᱣᱟ ᱫᱚ ᱜᱷᱚᱴᱚᱱᱟ ᱦᱩᱭ ᱞᱮᱱ ᱜᱮᱭᱟ ᱟᱹᱰᱤ ᱫᱤᱱ ᱜᱮ᱾ ᱟᱫᱚ ᱛᱮᱦᱮᱧ ᱟᱞᱮᱭᱟᱜ ᱢᱤᱫᱴᱟᱝ ᱵᱷᱟᱸᱰᱟᱱ ᱠᱟᱹᱢᱤ ᱦᱚᱨᱟ ᱢᱮᱱᱟᱜᱼᱟ᱾ ᱚᱱᱟ ᱵᱷᱟᱸᱰᱟᱱ ᱠᱟᱹᱢᱤ ᱦᱚᱨᱟ ᱨᱮᱱᱟᱜ ᱠᱟᱹᱢᱤ ᱡᱚᱠᱷᱚᱱ ᱞᱮ ᱫᱩ ᱫᱮᱞᱟᱣᱟᱫ ᱠᱚᱣᱟ, ᱟᱫᱚ ᱚᱱᱟ ᱞᱮᱠᱟᱛᱮ ᱟᱹᱛᱩ ᱨᱮ ᱢᱚᱬᱮ ᱢᱟᱯᱟᱧᱡᱤ ᱠᱚ ᱞᱟᱹᱭ ᱠᱮᱜᱼᱟ, ᱵᱟᱝᱟ, ᱱᱚᱣᱟ ᱠᱟᱹᱢᱤ ᱵᱟᱯᱮ ᱥᱟᱹᱛ ᱞᱮᱠᱷᱟᱱ ᱫᱚ ᱟᱯᱮᱭᱟᱜ ᱵᱷᱟᱸᱰᱟᱱ ᱠᱟᱹᱢᱤ ᱥᱟᱶᱛᱟ ᱨᱮ ᱚᱦᱚᱭ ᱠᱚᱨᱟᱣ ᱠᱮᱭᱟ᱾ ᱟᱹᱰᱤ ᱟᱹᱰᱤ ᱥᱟᱨᱦᱟᱣ ᱜᱚᱢᱠᱮ᱾ ᱟᱨ ᱱᱚᱣᱟ ᱟᱰᱮ ᱴᱚᱞᱟ ᱠᱚᱨᱮ ᱟᱨ ᱱᱟᱯᱟᱭ ᱜᱮ ᱛᱚ? ᱟᱫᱚ ᱟᱰᱮ ᱴᱚᱞᱟ ᱠᱚᱨᱮ ᱱᱚᱜᱼᱚ ᱱᱚᱝᱠᱟ ᱟᱵᱚ ᱦᱩᱭᱩᱜ ᱠᱟᱱ ᱜᱮᱭᱟ᱾ ᱱᱚᱣᱟ ᱟᱰᱮ ᱴᱚᱞᱟ ᱨᱮᱦᱚᱸ ᱢᱮᱱᱟᱜᱼᱟ, ᱩᱱᱠᱩ ᱠᱟᱛᱮ ᱫᱚᱦᱚ ᱠᱟᱜᱼᱟ ᱠᱚ, ᱜᱷᱟᱴ ᱯᱟᱨᱜᱟᱱᱟ ᱠᱚᱨᱮᱱ ᱦᱚᱯᱚᱱ ᱮᱨᱟ ᱠᱚᱦᱚᱸ ᱱᱚᱝᱠᱟ ᱪᱷᱟᱹᱛᱤᱠ ᱴᱷᱮᱱ ᱠᱚ ᱴᱷᱟᱶ ᱟᱠᱟᱱᱟ, ᱩᱱᱠᱩᱣᱟᱜ ᱦᱚᱸ ᱱᱚᱝᱠᱟ ᱫᱚ ᱠᱟᱹᱢᱤ ᱵᱟᱝ ᱦᱩᱭ ᱟᱠᱟᱱᱟ᱾ ᱥᱮ ᱚᱱᱟ ᱴᱚᱞᱟ ᱨᱮᱱ ᱢᱟᱹᱡᱷᱤ ᱢᱟᱯᱟᱧᱡᱤ ᱦᱚᱸ ᱱᱚᱣᱟ ᱠᱚ ᱤᱫᱤ ᱠᱟᱛᱮ ᱢᱮᱫ ᱵᱟᱝ ᱵᱩᱥᱟᱹᱲ ᱠᱟᱛᱮ ᱱᱚᱣᱟ ᱟᱵᱚ ᱡᱟᱹᱛ ᱥᱟᱶᱛᱟ ᱨᱮᱱᱟᱜ ᱠᱟᱛᱷᱟ ᱵᱟᱠᱚ ᱩᱭᱦᱟᱹᱨᱮᱜᱼᱟ ᱥᱮ ᱵᱟᱠᱚ ᱥᱟᱵᱮᱜᱼᱟ᱾ ᱢᱮᱱᱟᱜ ᱜᱮᱭᱟ ᱱᱚᱝᱠᱟ, ᱟᱰᱮ ᱴᱚᱞᱟ ᱠᱚᱨᱮ ᱦᱚᱸ ᱦᱩᱭᱩᱜ ᱠᱟᱱ ᱜᱮᱭᱟ᱾ ᱟᱹᱰᱤ ᱟᱹᱰᱤ ᱥᱟᱨᱦᱟᱣ ᱜᱚᱢᱠᱮ᱾ ᱜᱚᱢᱠᱮ, ᱟᱹᱵᱤᱱᱟᱜ ᱩᱯᱨᱩᱢ? ᱟᱹᱞᱤᱧᱟᱜ ᱩᱯᱨᱩᱢ ᱫᱚ ᱪᱳᱭᱛᱚᱱᱰᱤ ᱢᱟᱹᱡᱷᱤ ᱵᱟᱵᱟ ᱨᱚᱜᱷᱩᱱᱟᱛᱷ ᱦᱮᱢᱵᱨᱚᱢ᱾ ᱜᱚᱢᱠᱮ, ᱱᱚᱰᱮ ᱪᱮᱫ ᱦᱩᱭᱩᱜ ᱠᱟᱱᱟ ᱟᱯᱮ? ᱱᱚᱰᱮ ᱫᱚ ᱛᱮᱦᱮᱧ ᱟᱞᱮ ᱪᱳᱭᱛᱚᱱᱰᱤ ᱟᱹᱛᱩ ᱨᱮ ᱢᱤᱫᱴᱮᱱ ᱴᱩᱰᱩ ᱠᱩᱭᱤᱡ, ᱴᱩᱰᱩ ᱦᱚᱯᱚᱱᱮᱨᱟ ᱢᱤᱫᱴᱮᱱ ᱮᱴᱟᱜ ᱡᱟᱹᱛᱤ ᱨᱮ ᱴᱷᱟᱶᱮᱱ ᱠᱷᱟᱹᱛᱤᱨ ᱩᱱᱤᱭᱟᱜ ᱜᱮ ᱛᱮᱦᱮᱧ ᱡᱚᱢ ᱡᱟᱹᱛᱤ ᱞᱮ ᱠᱟᱹᱢᱤ ᱠᱟᱱᱟ᱾ ᱜᱚᱢᱠᱮ, ᱟᱰᱮ ᱴᱚᱞᱟ ᱨᱮ ᱢᱟᱹᱡᱷᱤ ᱯᱮ ᱦᱚᱦᱚ ᱟᱠᱟᱫ ᱠᱚᱣᱟ ᱥᱮ ᱵᱟᱝ? ᱦᱚᱸ, ᱟᱨᱮ ᱯᱟᱥᱮ ᱯᱨᱟᱭ ᱢᱟᱹᱡᱷᱤ ᱜᱚᱲᱟ ᱡᱚᱛᱚ ᱞᱮ ᱱᱮᱣᱛᱟ ᱟᱠᱟᱫ ᱠᱚᱣᱟ᱾ ᱜᱚᱢᱠᱮ, ᱪᱤᱞᱤ ᱪᱤᱞᱤ ᱫᱟᱲᱮ ᱠᱚᱯᱮ ᱞᱟᱜᱟᱣ ᱠᱮᱫ ᱠᱚᱣᱟ? ᱫᱟᱲᱮ ᱫᱚ ᱯᱩᱱᱭᱟᱹ ᱫᱟᱲᱮ ᱞᱟᱜᱟᱣ ᱟᱠᱟᱫ ᱠᱚᱣᱟ, ᱢᱤᱫᱴᱟᱝ ᱯᱩᱸᱰ ᱥᱟᱺᱰᱤ, ᱵᱟᱨᱭᱟ ᱟᱨᱟᱜ ᱥᱟᱺᱰᱤ, ᱢᱤᱫᱴᱟᱝ ᱦᱮᱲᱟᱜ ᱠᱟᱞᱚᱴ, ᱢᱤᱫᱴᱟᱝ ᱟᱨᱟᱜ ᱵᱚᱫᱟ, ᱜᱚᱞᱟ ᱵᱚᱫᱟ᱾ ᱦᱚᱸ ᱜᱚᱢᱠᱮ, ᱪᱮᱫ ᱯᱮ ᱨᱟᱭ ᱠᱮᱫᱼᱟ? ᱨᱟᱭ ᱫᱚ ᱱᱚᱝᱠᱟ, ᱥᱟᱶᱛᱟ ᱟᱹᱛᱩ ᱠᱚ ᱪᱷᱩᱛ ᱪᱷᱩᱴᱭᱟᱹᱨ ᱞᱮᱱᱟ, ᱥᱟᱶᱛᱮ ᱥᱟᱶᱛᱟ ᱠᱚ ᱠᱟᱹᱴᱤᱡ ᱵᱟᱹᱲᱤᱡᱚᱜ ᱠᱟᱱ ᱠᱷᱟᱹᱛᱤᱨ ᱟᱜᱚᱛ ᱛᱮ ᱟᱞᱚ ᱵᱚᱱ ᱵᱟᱹᱲᱤᱡ ᱢᱟ, ᱚᱱᱟ ᱠᱚ ᱠᱟᱹᱴᱤᱡ ᱤᱫᱤ ᱠᱟᱛᱮ ᱞᱮ ᱠᱟᱹᱢᱤ ᱠᱮᱫᱼᱟ᱾ ᱱᱚᱝᱠᱟ ᱟᱞᱚᱵᱚᱱ ᱵᱷᱩᱞ ᱵᱷᱟᱞ ᱢᱟ, ᱟᱨ ᱡᱟᱹᱛᱤ ᱠᱚᱵᱚᱱ ᱵᱚᱠᱚᱞ ᱵᱚᱰᱮᱭᱟ, ᱥᱚᱱᱟ ᱞᱮᱠᱟᱱ ᱡᱟᱹᱛᱤ ᱛᱟᱵᱚᱱ, ᱚᱱᱟ ᱠᱚ ᱟᱞᱚᱵᱚᱱ ᱵᱚᱠᱚᱞ ᱵᱚᱰᱮ ᱢᱟ ᱟᱜᱚᱛ ᱛᱮ, ᱚᱱᱟ ᱠᱷᱟᱹᱛᱤᱨ ᱡᱟᱹᱛᱤ ᱫᱷᱚᱨᱚᱢ ᱠᱚ ᱰᱩᱵᱩᱡᱚᱜ ᱵᱚᱰᱮᱜ ᱠᱟᱱ ᱠᱷᱟᱹᱛᱤᱨ ᱞᱮ ᱥᱟᱯᱷᱟ ᱧᱚᱜ ᱠᱟᱹᱢᱤ ᱠᱟᱱᱟ᱾ ᱟᱹᱰᱤ ᱟᱹᱰᱤ ᱥᱟᱨᱦᱟᱣ᱾ ᱫᱚᱥᱟᱨ ᱠᱷᱚᱵᱚᱨ, ᱢᱚᱭᱩᱨᱵᱷᱚᱸᱡᱽ ᱦᱚᱱᱚᱛ ᱵᱟᱹᱨᱯᱟᱫᱟ ᱠᱷᱚᱱ ᱦᱮᱡ ᱟᱠᱟᱱ ᱨᱟᱥᱜᱚᱵᱤᱱᱫᱯᱩᱨ ᱦᱚᱨ ᱨᱮᱱᱟᱜ ᱡᱷᱤᱠᱤᱨᱤᱭᱟᱹ ᱵᱟᱹᱫᱽ ᱨᱮ ᱪᱟᱞᱟᱣᱮᱱ ᱢᱟᱹᱦᱤᱛ 30 ᱚᱜᱚᱥᱴ ᱦᱤᱞᱳᱜ ᱟᱹᱭᱩᱵ ᱵᱮᱲᱟ ᱢᱤᱫ ᱟᱢᱵᱩᱞᱮᱱᱥ ᱜᱟᱹᱰᱤ ᱦᱚᱨ ᱫᱷᱟᱨᱮ ᱨᱮ ᱯᱟᱹᱞᱴᱤ ᱟᱠᱟᱱᱟ᱾ ᱠᱷᱚᱵᱚᱨ ᱠᱷᱚᱱ ᱵᱟᱰᱟᱭ ᱟᱠᱟᱱᱟ ᱡᱮ ᱠᱤᱥᱟᱱ ᱴᱟᱺᱰᱤ ᱦᱟᱥᱯᱟᱛᱟᱞ ᱠᱷᱚᱱ ᱨᱩᱜᱤ ᱫᱚᱦᱚ ᱦᱚᱴᱚ ᱠᱟᱛᱮ ᱨᱩᱣᱟᱹᱲ ᱠᱟᱱ ᱵᱮᱲᱟ ᱨᱮ ᱰᱟᱭᱵᱷᱚᱨ ᱜᱟᱹᱰᱤ ᱵᱟᱭ ᱥᱟᱢᱵᱲᱟᱣ ᱫᱟᱲᱮᱭᱟᱜ ᱛᱮ ᱵᱟᱹᱫᱽ ᱥᱮᱱᱮ ᱞᱟᱜᱟ ᱟᱬᱜᱚ ᱠᱮᱫᱼᱟ᱾ ᱜᱟᱹᱰᱤ ᱫᱚ ᱠᱮᱱᱟᱞ ᱨᱮ ᱛᱟᱹᱠᱤᱡ ᱠᱟᱛᱮ ᱩᱞᱴᱟᱹᱣ ᱮᱱᱟ᱾ ᱫᱚᱥᱟᱨ ᱦᱤᱞᱳᱜ ᱛᱟᱨᱟᱥᱤᱧ ᱵᱮᱲᱟ ᱵᱟᱵᱟᱨᱭᱟ ᱠᱮᱨᱮᱱ ᱟᱹᱜᱩ ᱠᱟᱛᱮ ᱜᱟᱹᱰᱤ ᱠᱚ ᱛᱩᱞ ᱨᱟᱠᱟᱵ ᱤᱫᱤ ᱠᱮᱫᱼᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾